ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱯᱟᱲᱦᱟᱜᱼᱟ ᱯᱟᱲᱦᱟᱣ ᱢᱟᱞᱟ ᱟᱨ ᱜᱚᱲᱚ ᱯᱚᱲᱦᱚᱱ ᱯᱩᱛᱷᱤ ᱠᱷᱚᱱ ᱚᱱᱚᱬᱦᱮ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱵᱷᱚᱨ ᱛᱤᱠᱤᱱ ᱨᱮ᱾ ᱚᱱᱚᱬᱦᱤᱭᱟᱹ ᱱᱚᱨᱮᱱᱫᱨᱚᱱᱟᱛᱷ ᱪᱚᱠᱨᱚᱵᱚᱨᱛᱤ, ᱛᱚᱨᱡᱚᱢᱟ ᱥᱤᱝᱨᱟᱹᱭ ᱢᱩᱨᱢᱩ, ᱢᱟᱪᱮᱫ᱾ ᱛᱚ ᱱᱚᱣᱟ ᱚᱱᱚᱬᱦᱮ ᱵᱚᱱ ᱯᱟᱲᱦᱟᱜᱼᱟ, ᱧᱮᱞᱟᱵᱚᱱ᱾ ᱱᱚᱣᱟ ᱚᱱᱚᱬᱦᱮ ᱫᱚ ᱛᱩᱨᱩᱭ ᱪᱟᱱᱟᱪ ᱨᱮ ᱥᱮᱞᱮᱫ ᱢᱮᱱᱟᱜ ᱟᱠᱟᱫᱟ᱾ ᱛᱚ ᱱᱚᱣᱟ ᱚᱱᱚᱬᱦᱮ ᱨᱮᱱᱟᱜ ᱯᱳᱭᱞᱳ ᱛᱷᱚᱲᱟ ᱵᱚᱱ ᱯᱟᱲᱦᱟᱣ ᱞᱮᱜᱮ ᱡᱮ, ᱧᱮᱞᱚᱜ ᱦᱟᱱᱮ ᱦᱮᱸᱥᱟᱜ ᱫᱟᱨᱮ, ᱦᱚᱨᱛᱮᱱ ᱦᱚᱲᱟᱜ ᱪᱟᱛᱚᱢ ᱩᱢᱩᱞ, ᱚᱛᱨᱮ ᱟᱴᱮᱫ ᱛᱟᱥᱟᱫ ᱯᱟᱹᱴᱭᱟᱹ, ᱥᱚᱦᱟᱜᱽ ᱛᱤᱛᱮᱭ ᱨᱩᱢᱩᱞ᱾ ᱟᱹᱛᱤᱧ ᱠᱟᱱ ᱠᱚ ᱢᱤᱦᱩ ᱢᱮᱨᱚᱢ, ᱫᱟᱨᱮ ᱵᱩᱴᱟᱹ ᱨᱮᱠᱚ ᱵᱩᱨᱩᱢ, ᱧᱮᱞᱟᱭ ᱢᱟᱨᱦᱟ ᱩᱰᱟᱹᱜ ᱨᱟᱦᱞᱟ, ᱥᱮᱨᱢᱟ ᱡᱚᱴᱮᱫ ᱥᱩᱢ᱾ ᱥᱟᱜᱟᱲ ᱯᱮᱨᱮᱡ ᱞᱟᱫᱮ ᱟᱠᱟᱫ ᱨᱚᱦᱚᱲ ᱥᱟᱹᱣᱲᱤ ᱟᱹᱴᱤ, ᱱᱟᱹᱭ ᱟᱲᱮ ᱨᱮ ᱪᱷᱟᱸᱫᱟ ᱟᱠᱟᱫ ᱢᱟᱨᱟᱝ ᱞᱟᱹᱣᱠᱟᱹ ᱠᱷᱟᱹᱴᱤ᱾ ᱩᱠᱩᱨ ᱚᱠᱚᱭ ᱮᱠᱮᱱ ᱦᱚᱭ ᱚᱴᱟᱝᱚᱜᱼᱟ ᱯᱩᱸᱰ ᱫᱷᱩᱲᱤ, ᱵᱷᱚᱨ ᱛᱤᱠᱤᱱ ᱨᱮ ᱚᱲᱟᱜ ᱠᱚᱨᱮ ᱡᱟᱹᱯᱤᱫ ᱠᱚ ᱠᱚᱲᱟ ᱠᱩᱲᱤ᱾ ᱮᱠᱮᱱ ᱠᱷᱟᱹᱞᱤ ᱦᱚᱲ ᱠᱚ ᱡᱟᱹᱯᱤᱫ, ᱡᱟᱦᱟᱸᱭ ᱵᱟᱰᱟᱭ ᱩᱱᱤᱜᱮᱭ ᱵᱟᱰᱟᱭ᱾ ᱟᱧᱪᱟᱨ ᱟᱴᱮᱫ ᱱᱚᱣᱟ ᱡᱮᱜᱮᱛ ᱡᱟᱹᱯᱤᱫ ᱠᱟᱛᱮᱫ ᱢᱮᱱᱟᱭ᱾ ᱛᱚ ᱱᱚᱣᱟ ᱛᱟᱦᱮᱸ ᱠᱟᱱᱟ ᱵᱷᱚᱨ ᱛᱤᱠᱤᱱ ᱨᱮ ᱚᱱᱚᱬᱦᱮ᱾ ᱛᱚ ᱱᱚᱣᱟ ᱚᱱᱚᱬᱦᱮ ᱡᱩᱫᱤ ᱵᱚᱱ ᱜᱟᱞᱚᱪᱟ, ᱱᱚᱣᱟ ᱨᱮᱱᱟᱜ ᱥᱟᱨ ᱠᱟᱛᱷᱟ ᱞᱮᱠᱟᱛᱮ ᱟᱵᱚ ᱵᱚᱱ ᱵᱟᱰᱟᱭ ᱫᱟᱲᱮᱭᱟᱜᱼᱟ ᱡᱮ ᱱᱚᱣᱟ ᱫᱚ ᱢᱤᱫᱴᱟᱝ ᱥᱤᱛᱩᱝ ᱨᱤᱛᱩ, ᱢᱮᱱᱫᱚ ᱚᱱᱟ ᱚᱠᱛᱚ ᱨᱮᱱᱟᱜ ᱡᱟᱦᱟᱸ ᱪᱤᱛᱟᱹᱨ, ᱯᱚᱨᱤᱵᱮᱥ ᱨᱮᱱᱟᱜ ᱚᱱᱟ ᱪᱤᱛᱟᱹᱨ ᱜᱮ ᱱᱚᱰᱮ ᱚᱱᱚᱬᱦᱤᱭᱟᱹ ᱵᱚᱨᱱᱚᱱᱟ ᱟᱠᱟᱫᱟᱭ᱾ ᱢᱮᱱᱫᱚ ᱪᱮᱫ ᱞᱮᱠᱟ ᱱᱚᱣᱟ ᱪᱤᱛᱟᱹᱨᱮ ᱵᱚᱨᱱᱚᱱᱟ ᱟᱠᱟᱫᱟ, ᱱᱚᱰᱮ ᱵᱚᱱ ᱧᱮᱞ ᱫᱟᱲᱮᱭᱟᱜ ᱠᱟᱱᱟ, ᱞᱟᱹᱭᱫᱟᱭ ᱡᱮ ᱦᱟᱱᱮ ᱧᱮᱞᱚᱜ ᱦᱮᱸᱥᱟᱜ ᱫᱟᱨᱮ᱾ ᱛᱚ ᱫᱟᱨᱮ ᱠᱚ ᱢᱩᱫᱽᱨᱮ ᱡᱟᱦᱟᱸ ᱵᱚᱱ ᱧᱮᱞᱟ, ᱢᱟᱨᱟᱝ ᱩᱛᱟᱹᱨ ᱫᱟᱨᱮ ᱫᱚ ᱦᱮᱸᱥᱟᱜ, ᱵᱟᱲᱮ, ᱱᱚᱝᱠᱟᱱᱟᱜ ᱫᱟᱨᱮ ᱜᱮ ᱟᱹᱰᱤ ᱡᱷᱟᱢᱯᱟ ᱥᱟᱺᱦᱤᱡ ᱫᱟᱨᱮᱜᱼᱟ ᱮᱵᱚᱝ ᱟᱹᱰᱤ ᱢᱟᱨᱟᱝ ᱮᱞᱟᱠᱟᱛᱮ ᱚᱱᱟ ᱨᱮᱱᱟᱜ ᱰᱟᱹᱨ ᱯᱟᱥᱱᱟᱜᱼᱟ᱾ ᱛᱚ ᱚᱱᱟ ᱫᱟᱨᱮ ᱦᱚᱨ ᱫᱷᱟᱨᱮ ᱨᱮ ᱢᱮᱱᱟᱜ ᱟᱠᱟᱫᱟ᱾ ᱟᱨ ᱪᱮᱫ ᱮ ᱞᱟᱹᱭᱫᱟᱭ? ᱚᱸᱰᱮ ᱜᱮ ᱪᱤᱠᱟᱹ ᱟᱠᱟᱱᱟ, ᱦᱚᱨᱛᱮᱱ ᱦᱚᱲᱟᱜ ᱪᱟᱛᱚᱢ ᱩᱢᱩᱞ ᱥᱟᱶᱛᱮ ᱛᱩᱞᱚᱱᱟ ᱟᱠᱟᱫᱟᱭ᱾ ᱡᱩᱫᱤ ᱢᱤᱫᱴᱟᱝ ᱦᱚᱨ ᱫᱷᱟᱨᱮ ᱛᱮ ᱡᱩᱫᱤ ᱥᱟᱵ ᱢᱮ ᱡᱟᱦᱟᱸ ᱠᱚ ᱪᱟᱞᱟᱜᱼᱟ ᱢᱟᱹᱱᱢᱤ ᱠᱚ, ᱦᱮᱸ, ᱥᱤᱛᱩᱝ ᱫᱤᱱ, ᱛᱟᱦᱚᱞᱮ ᱚᱱᱟ ᱫᱟᱨᱮ ᱵᱩᱴᱟᱹ ᱨᱮᱠᱚ ᱪᱤᱠᱟᱹᱜᱼᱟ? ᱡᱤᱨᱟᱹᱜᱼᱟ᱾ ᱛᱚ ᱚᱱᱟ ᱫᱟᱨᱮ ᱵᱩᱴᱟᱹ ᱨᱮ ᱫᱩᱲᱩᱵ ᱠᱟᱛᱮᱫ ᱟᱠᱚᱣᱟᱜ ᱢᱚᱱᱮ ᱡᱤᱣᱤ ᱠᱚ ᱨᱟᱣᱟᱞ ᱛᱟᱠᱚᱣᱟ, ᱟᱨ ᱤᱱᱟᱹ ᱯᱚᱨᱮ ᱟᱨᱚ ᱟᱠᱚᱣᱟᱜ ᱪᱟᱞᱟᱜ ᱰᱟᱦᱟᱨ ᱥᱮᱫ ᱛᱮᱠᱚ ᱢᱚᱦᱰᱟ ᱪᱟᱞᱟᱜᱼᱟ᱾ ᱱᱚᱰᱮ ᱢᱮᱱᱫᱟᱭ, ᱦᱚᱨᱛᱮᱱ ᱦᱚᱲᱟᱜ ᱪᱟᱛᱚᱢ ᱩᱢᱩᱞ᱾ ᱛᱚ ᱱᱚᱝᱠᱟ ᱢᱤᱫᱴᱟᱝ ᱦᱮᱸᱥᱟᱜ ᱫᱟᱨᱮ ᱨᱮᱱᱟᱜ ᱡᱟᱦᱟᱸ ᱫᱚ ᱜᱩᱱ ᱥᱮ ᱵᱳᱭᱥᱤᱥᱴᱚ ᱢᱮᱱᱟᱜ ᱟᱠᱟᱫᱟ, ᱡᱮ ᱪᱟᱛᱚᱢ ᱩᱢᱩᱞ ᱥᱟᱶᱛᱮ ᱚᱱᱚᱬᱦᱤᱭᱟᱹᱭ ᱛᱩᱞᱟᱹᱡᱚᱠᱷᱟ ᱟᱠᱟᱫᱟᱭ᱾ ᱚᱛ ᱨᱮ ᱟᱴᱮᱫ ᱛᱟᱥᱟᱫ ᱯᱟᱹᱴᱭᱟᱹ ᱥᱚᱦᱟᱜᱽ ᱛᱤᱛᱮᱭ ᱨᱩᱢᱩᱞ᱾ ᱟᱨ ᱪᱮᱫ ᱞᱟᱹᱭᱫᱟᱭ? ᱡᱮ ᱚᱱᱟ ᱫᱟᱨᱮ ᱵᱩᱴᱟᱹ ᱞᱟᱛᱟᱨ ᱨᱮᱜᱮ ᱟᱴᱮᱫ ᱟᱠᱟᱫ ᱞᱮᱠᱟ, ᱟᱴᱮᱫ ᱟᱠᱟᱫ ᱯᱟᱹᱴᱭᱟᱹ ᱞᱮᱠᱟ ᱡᱮ ᱛᱟᱥᱟᱫ, ᱢᱮᱱᱫᱚ ᱜᱷᱟᱥ ᱪᱤᱠᱟᱹ ᱟᱠᱟᱱᱟ, ᱢᱮᱱᱟᱜ ᱟᱠᱟᱫᱟ᱾ ᱛᱚ ᱚᱱᱟᱨᱮ ᱡᱩᱫᱤ ᱫᱩᱲᱩᱵ ᱡᱤᱨᱟᱹᱣ ᱠᱟᱛᱮᱫ ᱢᱤᱫᱴᱟᱝ ᱦᱚᱲᱢᱚ ᱪᱤᱠᱟᱹᱭᱟᱭ? ᱨᱩᱢᱩᱞᱚᱜᱼᱟ᱾ ᱦᱮᱸ, ᱛᱚ ᱚᱱᱠᱟ ᱟᱹᱭᱠᱟᱹᱜᱼᱟ᱾ ᱛᱚ ᱚᱱᱟ ᱞᱟᱹᱭᱫᱟ ᱥᱚᱦᱟᱜᱽ ᱛᱤᱛᱮᱭ ᱨᱩᱢᱩᱞ᱾ ᱟᱨ ᱪᱮᱫ ᱞᱮᱫᱟ ᱡᱮ ᱚᱱᱟ ᱦᱮᱸᱥᱟᱜ ᱫᱟᱨᱮ ᱵᱩᱴᱟᱹᱨᱮ ᱢᱟᱹᱱᱢᱤ ᱮᱠᱞᱟ ᱫᱚ ᱵᱟᱝ, ᱢᱮᱱᱫᱚ ᱡᱤᱵᱽᱼᱡᱤᱭᱟᱹᱞᱤ ᱠᱚᱦᱚᱸ ᱱᱚᱣᱟ ᱫᱟᱨᱮ ᱵᱩᱴᱟᱹᱨᱮ ᱥᱤᱛᱩᱝ ᱫᱤᱱ ᱥᱮ ᱥᱟᱹᱨᱫᱤ ᱥᱤᱛᱩᱝ ᱚᱠᱛᱚ ᱨᱮ ᱪᱮᱬᱮ ᱪᱩᱯᱲᱤ ᱥᱟᱶᱛᱮ ᱡᱤᱵᱽᱼᱡᱚᱱᱛᱩ ᱡᱤᱭᱟᱹᱞᱤ ᱠᱚ ᱚᱱᱟ ᱫᱟᱨᱮ ᱵᱩᱴᱟᱹᱨᱮ ᱟᱥᱨᱚᱭ ᱠᱚ ᱦᱟᱛᱟᱣᱟ᱾ ᱛᱚ ᱚᱱᱟ ᱞᱮᱠᱟᱛᱮ ᱞᱟᱹᱭᱫᱟᱭ, ᱟᱹᱛᱤᱧ ᱠᱟᱱ ᱠᱚ ᱢᱤᱦᱩ ᱢᱮᱨᱚᱢ, ᱫᱟᱨᱮ ᱵᱩᱴᱟᱹ ᱨᱮᱠᱚ ᱵᱩᱨᱩᱢ, ᱧᱮᱞᱟᱭ ᱢᱟᱨᱦᱟ ᱩᱰᱟᱹᱜ ᱨᱟᱦᱞᱟ, ᱥᱮᱨᱢᱟ ᱡᱚᱴᱮᱫ ᱥᱩᱢ᱾ ᱛᱚ ᱚᱱᱟ ᱫᱟᱨᱮ ᱵᱩᱴᱟᱹᱨᱮ ᱢᱮᱨᱚᱢ ᱰᱟᱹᱝᱨᱤ ᱠᱚ ᱪᱤᱠᱟᱹᱜᱼᱟ? ᱟᱹᱛᱤᱧ ᱟᱹᱛᱤᱧ ᱛᱮ ᱡᱩᱫᱤ ᱟᱹᱰᱤ ᱡᱳᱨ ᱡᱟᱹᱥᱛᱤ ᱥᱤᱛᱩᱝ ᱠᱚ ᱵᱩᱡᱷᱟᱹᱣᱟ, ᱮᱸᱰᱮᱠᱷᱟᱱ ᱚᱱᱟ ᱫᱟᱨᱮ ᱵᱩᱴᱟᱹ ᱛᱮᱠᱚ ᱦᱮᱡ ᱠᱟᱛᱮᱫ ᱚᱸᱰᱮ ᱠᱚ ᱵᱩᱨᱩᱢ ᱡᱤᱨᱟᱹᱜᱼᱟ᱾ ᱟᱨ ᱢᱟᱨᱦᱟ ᱚᱸᱰᱮ ᱠᱷᱚᱱ ᱫᱩᱲᱩᱵ ᱠᱟᱛᱮᱫ ᱥᱮ ᱚᱱᱠᱟᱱ ᱟᱨᱚ ᱮᱴᱟᱜ ᱮᱴᱟᱜ ᱢᱟᱹᱱᱢᱤ ᱠᱚ ᱚᱸᱰᱮ ᱠᱚ ᱫᱩᱲᱩᱵ ᱠᱟᱛᱮᱫ ᱪᱤᱠᱟᱹᱭᱟ? ᱨᱟᱞᱦᱟ ᱥᱮᱫ ᱠᱚ ᱠᱚᱭᱚᱜ ᱠᱟᱛᱮᱫ ᱨᱤᱢᱤᱞ ᱡᱚᱴᱮᱫ ᱞᱮᱠᱟᱛᱮ ᱨᱟᱞᱦᱟ ᱪᱮᱫᱠᱟ ᱢᱤᱫ ᱥᱮᱫ ᱠᱷᱚᱱ ᱟᱨ ᱢᱤᱫ ᱥᱮᱫ ᱮ ᱩᱰᱟᱹᱣ ᱪᱟᱞᱟᱜ ᱠᱟᱱᱟ, ᱚᱱᱟᱭ ᱧᱮᱞᱮᱫ ᱠᱟᱱᱟ ᱟᱹᱰᱤ ᱢᱚᱱᱮ ᱟᱛᱮᱫ, ᱡᱟᱦᱟᱸ ᱫᱚ ᱥᱩᱢ ᱥᱮ ᱫᱩᱲᱩᱵ ᱛᱷᱤᱨ ᱠᱟᱛᱮᱫ ᱥᱮᱨᱢᱟ ᱨᱤᱢᱤᱞ ᱥᱮᱫ, ᱨᱟᱦᱞᱟ ᱥᱮᱫ ᱮ ᱠᱚᱭᱚᱜ ᱠᱟᱛᱮᱫ ᱮ, ᱚᱱᱟ ᱠᱚᱭᱚᱜ ᱨᱮ ᱩᱱᱤ ᱫᱚᱭ ᱢᱳᱦᱱᱤ ᱟᱠᱟᱱ ᱞᱮᱠᱟᱭ ᱠᱚᱭᱚᱜ ᱛᱷᱤᱨ ᱟᱠᱟᱫᱟ᱾ ᱟᱨ ᱪᱮᱫ ᱞᱮᱫᱟ ᱡᱮ ᱥᱟᱜᱟᱲ ᱯᱮᱨᱮᱡ ᱞᱟᱫᱮ ᱟᱠᱟᱫ ᱨᱚᱦᱚᱲ ᱥᱟᱹᱣᱲᱤ ᱟᱹᱴᱤ, ᱱᱟᱹᱭ ᱟᱲᱮ ᱨᱮ ᱪᱷᱟᱸᱫᱟᱣ ᱟᱠᱟᱫ ᱢᱟᱨᱟᱝ ᱞᱟᱹᱣᱠᱟᱹ ᱜᱷᱟᱹᱴᱤ᱾ ᱛᱚ ᱪᱮᱫ ᱮ ᱞᱟᱹᱭᱫᱟ ᱱᱚᱰᱮ ᱚᱱᱚᱬᱦᱤᱭᱟᱹ ᱡᱮ ᱥᱟᱜᱟᱲ ᱯᱮᱨᱮᱡ, ᱢᱮᱱᱫᱚ ᱰᱟᱹᱝᱨᱤ ᱜᱟᱹᱰᱤ ᱡᱟᱦᱟᱸ ᱵᱚᱱ ᱢᱮᱛᱟᱜ ᱠᱟᱱᱟ ᱥᱮ ᱠᱟᱲᱟ ᱜᱟᱹᱰᱤ, ᱛᱚ ᱚᱱᱟ ᱥᱟᱜᱟᱲ ᱯᱮᱨᱮᱡ ᱪᱤᱠᱟᱹ ᱟᱠᱟᱱᱟ? ᱞᱟᱫᱮ ᱟᱠᱟᱫ ᱨᱚᱦᱚᱲ ᱥᱟᱹᱣᱲᱤ ᱟᱹᱴᱤ᱾ ᱛᱚ ᱩᱱ ᱚᱠᱛᱚ ᱜᱮ ᱪᱤᱠᱟᱹᱜ ᱠᱟᱱᱟ ᱡᱮ ᱢᱟᱹᱱᱢᱤ ᱠᱚ ᱥᱮᱫᱟᱭ ᱥᱟᱹᱣᱲᱤ ᱨᱮᱱᱟᱜ ᱵᱮᱵᱚᱦᱟᱨ ᱫᱚ ᱚᱲᱟᱜ ᱫᱟᱞᱚᱵ ᱨᱮ ᱥᱮ ᱠᱚ ᱵᱮᱵᱚᱦᱟᱨᱮᱫ ᱛᱟᱦᱮᱸ ᱠᱟᱱᱟ᱾ ᱛᱚ ᱥᱤᱛᱩᱝ ᱫᱤᱱ ᱜᱮ, ᱦᱮᱸ, ᱨᱮᱭᱟᱲ ᱯᱚᱨᱮ ᱡᱟᱦᱟᱸ ᱥᱤᱛᱩᱝ ᱫᱤᱱ ᱦᱤᱡᱩᱜᱼᱟ, ᱛᱚ ᱚᱱᱟ ᱪᱤᱠᱟᱹᱭᱟᱠᱚ? ᱥᱮᱫᱟᱭ ᱨᱮᱱ ᱢᱟᱹᱱᱢᱤ ᱠᱚᱫᱚ ᱚᱱᱟ ᱥᱟᱹᱣᱲᱤ ᱟᱹᱴᱤ ᱠᱚ ᱪᱤᱠᱟᱹᱭᱟ? ᱜᱮᱫ ᱟᱹᱜᱩ ᱠᱟᱛᱮᱫ ᱚᱲᱟᱜ ᱨᱮᱠᱚ ᱫᱟᱞᱚᱵᱟ ᱟᱨ ᱠᱚ ᱞᱟᱜᱟᱣᱟ᱾ ᱟᱨ ᱚᱱᱟ ᱠᱚᱫᱚ ᱚᱠᱟ ᱠᱚᱨᱮ ᱡᱟᱹᱥᱛᱤ ᱠᱟᱭᱛᱮ ᱧᱟᱢᱚᱜᱼᱟ? ᱱᱟᱹᱭ ᱫᱷᱟᱨᱮ ᱨᱮ ᱪᱷᱟᱸᱫᱟᱣ ᱟᱠᱟᱫ, ᱦᱮᱸ, ᱛᱚ ᱱᱟᱹᱭ ᱫᱷᱟᱨᱮ ᱫᱷᱟᱨᱮ ᱛᱮ ᱚᱱᱟ ᱠᱚᱫᱚ ᱵᱮᱥᱤ ᱥᱟᱹᱣᱲᱤ ᱜᱟᱡᱟᱲ ᱞᱮᱠᱟᱛᱮ ᱚᱱᱟ ᱫᱟᱨᱮ ᱠᱚᱜᱼᱟ, ᱟᱨ ᱚᱸᱰᱮ ᱠᱷᱚᱱ ᱚᱱᱟ ᱠᱚ ᱢᱟᱹᱱᱢᱤ ᱠᱚ ᱤᱨ ᱟᱹᱜᱩ ᱠᱟᱛᱮᱫ ᱠᱚ ᱪᱤᱠᱟᱹᱭᱟ? ᱚᱱᱟ ᱠᱚ ᱚᱲᱟᱜ ᱠᱟᱹᱢᱤ ᱨᱮᱠᱚ ᱞᱟᱜᱟᱣᱟ᱾ ᱛᱚ ᱚᱲᱟᱜ ᱫᱟᱞᱚᱵ ᱨᱮ ᱟᱨᱚ ᱚᱱᱠᱟᱱᱟᱜ ᱟᱹᱰᱤ ᱟᱭᱢᱟ ᱚᱲᱟᱜ ᱢᱮᱱᱟᱜ ᱟᱠᱟᱫᱟ, ᱟᱨ ᱚᱱᱟ ᱨᱮᱱᱟᱜ ᱟᱞᱟᱫᱟ ᱵᱮᱵᱚᱦᱟᱨ ᱢᱮᱱᱟᱜ ᱟᱠᱟᱫᱟ᱾ ᱛᱚ ᱢᱟᱨᱟᱝ ᱞᱟᱹᱣᱠᱟᱹ ᱜᱷᱟᱹᱴᱤ᱾ ᱟᱨ ᱱᱚᱰᱮ ᱪᱮᱫ ᱞᱮᱫᱟ ᱫᱚ, ᱛᱟᱨᱯᱚᱨᱮ ᱛᱷᱟᱨ ᱨᱮ ᱡᱮ ᱩᱠᱩᱨ ᱚᱠᱚᱭ ᱮᱠᱮᱱ ᱦᱚᱭ ᱚᱴᱟᱝᱚᱜ ᱯᱩᱸᱰ ᱫᱷᱩᱲᱤ, ᱵᱷᱚᱨ ᱛᱤᱠᱤᱱ ᱨᱮ ᱚᱲᱟᱜ ᱠᱚᱨᱮ ᱡᱟᱹᱯᱤᱫ ᱠᱚ ᱠᱚᱲᱟ ᱠᱩᱲᱤ᱾ ᱟᱨ ᱪᱮᱫ ᱞᱮᱫᱟ, ᱩᱱ ᱚᱠᱛᱚ ᱥᱤᱛᱩᱝ ᱵᱷᱚᱨ ᱛᱤᱠᱤᱱ ᱨᱮ ᱡᱮ ᱥᱟᱱᱟᱢ ᱢᱟᱹᱱᱢᱤ ᱠᱚ ᱪᱤᱠᱟᱹᱭᱮᱫᱟ, ᱚᱲᱟᱜ ᱠᱷᱚᱱ ᱵᱟᱠᱚ ᱩᱰᱩᱝᱚᱜᱼᱟ, ᱡᱟᱦᱟᱸ ᱫᱚ ᱥᱤᱛᱩᱝ ᱨᱮᱱᱟᱜ ᱞᱚᱞᱚ ᱛᱟᱯ ᱛᱮ ᱥᱟᱱᱟᱢ ᱠᱚᱜᱮ ᱚᱲᱟᱜ ᱨᱮᱠᱚ ᱵᱚᱞᱚ ᱵᱟᱭ ᱠᱚᱜᱼᱟ᱾ ᱟᱨ ᱚᱱᱟ ᱚᱠᱛᱚ ᱨᱮᱜᱮ ᱡᱟᱦᱟᱸ ᱞᱚᱞᱚ ᱦᱚᱭ ᱚᱴᱟᱝᱚᱜᱼᱟ ᱥᱮ ᱦᱚᱭ ᱛᱮ ᱡᱟᱦᱟᱸ ᱫᱷᱩᱲᱤ ᱠᱚ ᱜᱩᱨᱞᱟᱹ ᱜᱩᱨᱞᱤ ᱚᱴᱟᱝᱚᱜᱼᱟ, ᱚᱱᱟᱨᱮ ᱪᱤᱠᱟᱹᱜᱼᱟ, ᱯᱩᱸᱰ ᱫᱷᱩᱲᱤ ᱜᱚᱴᱟ ᱰᱤᱜᱽᱞᱟᱹᱣ ᱚᱴᱟᱝ ᱵᱟᱲᱟᱜᱼᱟ᱾ ᱟᱨ ᱚᱱᱠᱟ ᱞᱮᱠᱟᱛᱮ ᱥᱟᱱᱟᱢ ᱠᱚ ᱠᱚᱲᱟ ᱠᱩᱲᱤ ᱠᱚ ᱪᱤᱠᱟᱹᱭᱮᱫᱟ, ᱚᱲᱟᱜ ᱨᱮᱠᱚ ᱡᱟᱹᱯᱤᱫ ᱟᱠᱟᱫᱟ᱾ ᱥᱮ ᱚᱱᱟ ᱞᱚᱞᱚ ᱥᱤᱛᱩᱝ ᱠᱷᱚᱱᱟᱜ ᱵᱟᱧᱪᱟᱣ ᱞᱟᱹᱜᱤᱫ ᱥᱮ ᱚᱱᱟ ᱞᱚᱞᱚ ᱦᱚᱭ ᱠᱷᱚᱱᱟᱜ ᱵᱟᱧᱪᱟᱣ ᱞᱟᱹᱜᱤᱫ ᱛᱮ ᱥᱮ ᱱᱚᱣᱟ ᱯᱩᱸᱰ ᱫᱷᱩᱲᱤ ᱡᱟᱦᱟᱸ ᱚᱴᱟᱝᱚᱜᱼᱟ, ᱚᱱᱟ ᱠᱷᱚᱱ ᱵᱟᱧᱪᱟᱣ ᱞᱟᱹᱜᱤᱫ ᱛᱮ ᱢᱟᱹᱱᱢᱤ ᱠᱚ ᱚᱲᱟᱜ ᱨᱮᱠᱚ ᱵᱚᱞᱚ ᱵᱟᱭ ᱠᱚᱜᱼᱟ ᱟᱨ ᱡᱟᱹᱯᱤᱫ ᱠᱟᱜᱼᱟ ᱠᱚ ᱥᱤᱛᱩᱝ ᱚᱠᱛᱚ ᱫᱚ᱾ ᱛᱟᱨᱯᱚᱨᱮ ᱱᱚᱰᱮ ᱫᱟᱭ, ᱮᱠᱮᱱ ᱠᱷᱟᱹᱞᱤ ᱦᱚᱲ ᱠᱚ ᱡᱟᱹᱯᱤᱫ, ᱡᱟᱦᱟᱸᱭ ᱵᱟᱰᱟᱭ ᱩᱱᱤ ᱜᱮᱭ ᱵᱟᱰᱟᱭ, ᱟᱧᱪᱟᱨ ᱟᱴᱮᱫ ᱱᱚᱣᱟ ᱡᱮᱜᱮᱛ ᱡᱟᱹᱯᱤᱫ ᱠᱟᱛᱮ ᱢᱮᱱᱟᱭ᱾ ᱛᱚ ᱱᱚᱰᱮ ᱡᱟᱦᱟᱸ ᱟᱵᱚ ᱱᱚᱣᱟ ᱵᱤᱥᱥᱚ ᱥᱮ ᱡᱮᱜᱮᱛ ᱥᱮ ᱵᱤᱥᱥᱚ ᱵᱨᱚᱦᱢᱟᱱᱰ ᱨᱮ ᱢᱮᱱᱟᱜ ᱟᱠᱟᱫ ᱵᱚᱱᱟ ᱢᱟᱹᱱᱢᱤ ᱠᱩᱞ ᱥᱮ ᱡᱤᱵᱽ ᱡᱤᱭᱟᱹᱞᱤ ᱠᱩᱞ, ᱫᱟᱨᱮ ᱱᱟᱹᱲᱤ ᱮᱢᱟᱱ ᱠᱚ, ᱛᱚ ᱥᱟᱱᱟᱢ ᱠᱚ ᱮᱠᱮᱱ ᱠᱷᱟᱹᱞᱤ ᱦᱚᱲ ᱠᱚ ᱡᱟᱹᱯᱤᱫ, ᱦᱮᱸ᱾ ᱡᱟᱦᱟᱸᱭ ᱵᱟᱰᱟᱭ ᱩᱱᱤᱜᱮ ᱵᱟᱰᱟᱭ, ᱟᱧᱪᱟᱨ ᱟᱴᱮᱫ ᱱᱚᱣᱟ ᱡᱮᱜᱮᱛ ᱡᱟᱹᱯᱤᱫ ᱠᱟᱛᱮ ᱢᱮᱱᱟᱭ᱾ ᱱᱚᱣᱟ ᱫᱷᱟᱹᱨᱛᱤ ᱫᱚ ᱡᱟᱹᱯᱤᱫ ᱠᱟᱛᱮ ᱜᱮ ᱢᱮᱱᱟᱭ ᱠᱟᱫᱮᱭᱟᱭ, ᱡᱮ ᱟᱧᱪᱟᱨ ᱟᱴᱮᱫ ᱱᱚᱣᱟ ᱫᱟᱨᱮ ᱱᱟᱹᱲᱤ ᱠᱚ, ᱦᱮᱸ, ᱦᱟᱹᱨᱭᱟᱹᱲ ᱫᱟᱨᱮ ᱱᱟᱹᱲᱤ ᱠᱚ ᱢᱮᱱᱟᱜ ᱟᱠᱟᱫᱟ, ᱛᱟᱥᱟᱫ ᱠᱚ ᱢᱮᱱᱟᱜ ᱟᱠᱟᱫᱟ, ᱛᱚ ᱱᱚᱣᱟ ᱠᱚ ᱢᱮᱱᱟᱜ ᱟᱠᱟᱫᱟ᱾ ᱟᱨ ᱡᱮᱜᱮᱛ ᱨᱮ ᱱᱚᱣᱟ ᱯᱚᱨᱤᱵᱮᱥ ᱛᱚ ᱱᱚᱝᱠᱟ ᱠᱟᱛᱮᱫ ᱢᱮᱱᱟᱜ ᱟᱠᱟᱫᱟ᱾ ᱛᱚ ᱟᱧᱪᱟᱨ ᱥᱟᱶᱛᱮ ᱱᱚᱣᱟ ᱡᱟᱦᱟᱸ ᱡᱮᱜᱮᱛ ᱨᱮᱱᱟᱜ ᱫᱟᱨᱮ ᱱᱟᱹᱲᱤ ᱠᱚ, ᱱᱚᱣᱟ ᱠᱚᱫᱚ ᱪᱤᱠᱟᱹ ᱟᱠᱟᱫᱟᱭ? ᱟᱧᱪᱟᱨ ᱥᱟᱶ ᱛᱩᱞᱚᱱᱟ ᱠᱟᱛᱮᱫ ᱢᱟᱹᱱᱢᱤ ᱠᱚ ᱱᱚᱣᱟ ᱪᱮᱛᱟᱱ ᱨᱮ ᱡᱟᱹᱯᱤᱫ ᱠᱟᱛᱮᱫ ᱢᱮᱱᱟᱜ ᱟᱠᱟᱫ ᱠᱚᱣᱟ, ᱥᱮ ᱱᱚᱸᱰᱮ ᱜᱮᱠᱚ ᱢᱟᱹᱱᱢᱤ ᱠᱚ ᱫᱟᱬᱟ ᱵᱟᱲᱟᱭᱮᱫᱟ᱾ ᱟᱨ ᱱᱚᱣᱟ ᱞᱮᱠᱟᱛᱮ ᱚᱱᱚᱬᱦᱤᱭᱟᱹ ᱱᱚᱣᱟ ᱢᱤᱫᱴᱟᱝ ᱡᱟᱦᱟᱸ ᱫᱚ ᱩᱱ ᱚᱠᱛᱚ ᱨᱮᱱᱟᱜ ᱡᱟᱦᱟᱸ ᱪᱤᱛᱟᱹᱨ, ᱯᱚᱨᱤᱵᱮᱥ ᱨᱮᱱᱟᱜ ᱥᱮ ᱟᱭᱛᱟᱱ ᱨᱮᱱᱟᱜ, ᱱᱚᱰᱮ ᱚᱱᱚᱬᱦᱤᱭᱟᱹ ᱟᱭᱟᱜ ᱱᱚᱣᱟ ᱚᱱᱚᱬᱦᱮ ᱛᱟᱞᱟᱛᱮᱭ ᱵᱟᱰᱟᱭ ᱦᱚᱪᱚᱭᱮᱫ ᱵᱚᱱᱟ᱾ ᱛᱚ ᱩᱱ ᱚᱠᱛᱚ ᱢᱟᱹᱱᱢᱤ ᱠᱚ, ᱡᱤᱵᱽᱼᱡᱤᱭᱟᱹᱞᱤ ᱠᱚ, ᱫᱟᱨᱮ ᱱᱟᱹᱲᱤ ᱠᱚ ᱚᱠᱟ ᱞᱮᱠᱟ ᱦᱟᱞᱚᱛ ᱨᱮ ᱥᱮ ᱚᱠᱟ ᱞᱮᱠᱟᱱ ᱯᱚᱨᱤᱥᱛᱷᱤᱛᱤ ᱨᱮ, ᱚᱱᱟ ᱨᱮᱱᱟᱜ ᱪᱤᱛᱟᱹᱨ ᱜᱮ ᱱᱚᱰᱮ ᱵᱚᱱ ᱱᱚᱣᱟ ᱚᱱᱚᱬᱦᱮ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱛᱚ ᱢᱟ ᱮᱱᱠᱷᱟᱱ ᱱᱚᱰᱮ ᱜᱮ ᱱᱚᱣᱟ ᱚᱱᱚᱬᱦᱮ ᱫᱚ ᱢᱩᱪᱟᱹᱫᱚᱜ ᱠᱟᱱᱟ, ᱥᱮ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱟᱨᱚ ᱛᱟᱭᱚᱢ ᱫᱟᱨᱟᱢ ᱮᱴᱟᱜ ᱵᱷᱤᱰᱤᱭᱳ ᱨᱮᱵᱚᱱ ᱜᱟᱞᱢᱟᱨᱟᱣᱟ, ᱥᱮ ᱟᱨᱚ ᱮᱴᱟᱜ ᱠᱟᱹᱦᱱᱤ ᱵᱚᱱ ᱯᱟᱲᱦᱟᱜᱼᱟ, ᱚᱸᱰᱮ ᱵᱚᱱ ᱚᱱᱟ ᱵᱚᱱ ᱜᱟᱞᱢᱟᱨᱟᱣᱟ᱾